ᱟᱪᱪᱷᱟ, ᱤᱧ ᱥᱮᱫ ᱠᱷᱚᱡ ᱱᱚᱣᱟ ᱯᱚᱞᱤᱴᱤᱠᱟᱞ ᱢᱟᱢᱞᱟ ᱪᱮᱛᱟᱱ ᱨᱮ ᱛᱷᱚᱲᱟ ᱢᱤᱫ ᱵᱟᱨ ᱠᱟᱛᱷᱟᱧ ᱞᱟᱹᱭ ᱟᱯᱮᱭᱟ᱾ ᱟᱨ ᱟᱯᱮ ᱤᱧᱟᱹᱜ ᱠᱟᱛᱷᱟ ᱠᱚ ᱯᱟᱞᱮᱫ ᱩᱱᱟᱹᱜ ᱵᱮᱥ ᱵᱟᱯᱮ ᱟᱸᱡᱚᱢᱟ, ᱚᱱᱟᱛᱮ ᱚᱱᱟ ᱴᱩ ᱫᱤ ᱯᱚᱭᱮᱱᱴ ᱩᱛᱛᱚᱨ ᱠᱚ ᱵᱟᱯᱮ ᱮᱢᱟ ᱟᱯᱮᱭᱟᱜ ᱜᱟᱞᱢᱟᱨᱟᱣ ᱨᱮ᱾ ᱛᱚ ᱤᱧᱤᱧ ᱯᱨᱚᱥᱛᱟᱣ ᱞᱮᱫᱼᱟ ᱵᱟᱨᱭᱟ ᱯᱮᱭᱟ᱾ ᱢᱤᱫᱴᱟᱝ ᱫᱚ ᱥᱮᱸᱜᱮᱞ ᱢᱟᱹᱡᱷᱤ ᱠᱚᱣᱟᱜ ᱴᱨᱮᱱᱤᱝ, ᱛᱚ ᱯᱨᱚᱛᱮᱠ ᱨᱚᱵᱤᱵᱟᱨ 9 ᱵᱟᱡᱟ ᱠᱷᱚᱡ 10 ᱵᱟᱡᱟ ᱱᱚᱣᱟ ᱦᱩᱭ ᱨᱮᱭᱟᱜ ᱵᱚ ᱠᱳᱥᱤᱥᱟ ᱡᱩᱢ ᱢᱤᱴᱤᱝ ᱢᱟᱫᱽᱫᱷᱚᱢ ᱛᱮ᱾ ᱟᱨ ᱡᱮᱛᱮ ᱥᱮᱸᱜᱮᱞ ᱢᱟᱹᱡᱷᱤ ᱦᱚᱸ ᱡᱩᱢ ᱨᱮ ᱩᱱᱠᱩ ᱴᱨᱮᱱᱤᱝ ᱠᱟᱛᱮ ᱵᱚ ᱥᱮᱞᱮᱫ ᱠᱚᱣᱟ, ᱯᱨᱮᱠᱴᱤᱥ ᱦᱚᱪᱚ ᱠᱚᱣᱟ᱾ ᱫᱚᱥᱟᱨ, 21 ᱢᱟᱹᱭ ᱨᱩᱯᱟᱹ ᱛᱤᱨᱠᱤ ᱞᱟᱹᱜᱤᱫ, ᱟᱨ ᱱᱩᱭᱟᱜ ᱠᱟᱛᱷᱟ ᱵᱚ ᱨᱟᱠᱟᱵᱮᱫ ᱠᱷᱟᱱ, ᱨᱟᱢᱮᱥᱣᱚᱨ ᱢᱩᱨᱢᱩᱣᱟᱜ ᱠᱟᱛᱷᱟ ᱦᱚᱸ ᱚᱴᱳᱢᱮᱴᱤᱠ ᱡᱤᱣᱤᱫᱚᱜ ᱠᱟᱱᱟ᱾ ᱛᱚ 21 ᱢᱟᱹᱭ ᱟᱨ ᱢᱤᱫ ᱫᱷᱟᱣ ᱥᱟᱝᱠᱮᱛᱤᱠ ᱫᱷᱟᱨᱱᱟ ᱵᱚ ᱦᱩᱭᱟ, ᱟᱨ ᱡᱟᱦᱟᱸ ᱠᱚᱨᱮ ᱯᱩᱛᱞᱟ ᱫᱟᱦᱟᱱ ᱪᱮ ᱠᱩᱥ ᱯᱩᱛᱩᱞ ᱫᱚᱦᱚᱱ ᱥᱚᱢᱵᱷᱚᱵ ᱦᱩᱭᱩᱜᱼᱟ, ᱚᱱᱟ ᱦᱚᱸ ᱦᱩᱭ ᱞᱮᱠᱷᱟᱱ ᱵᱮᱥᱚᱜᱚᱜᱼᱟ᱾ ᱠᱟᱨᱚᱱ ᱜᱚᱡ ᱦᱚᱲ ᱫᱚ ᱵᱟᱭ ᱣᱟᱯᱚᱥᱚᱜᱼᱟ, ᱞᱮᱠᱤᱱ ᱱᱩᱭ ᱜᱚᱜᱚᱡ ᱨᱮ ᱥᱚᱨᱠᱟᱨᱟᱜ ᱡᱟᱦᱟᱸ ᱱᱮᱜᱮᱴᱤᱵᱷ ᱪᱮ ᱚᱱᱱᱭᱟᱭᱠᱟᱨᱤ ᱠᱟᱹᱢᱤ ᱦᱚᱨᱟ, ᱢᱤᱫᱴᱟᱝ ᱟᱹᱫᱤᱵᱟᱹᱥᱤ ᱥᱚᱨᱠᱟᱨ, ᱟᱹᱫᱤᱵᱟᱹᱥᱤ ᱢᱚᱦᱤᱞᱟ, ᱟᱹᱫᱤᱵᱟᱹᱥᱤ ᱵᱤᱨ ᱵᱟᱱᱴᱟ ᱪᱮᱛᱟᱱ ᱨᱮ, ᱛᱚ ᱱᱚᱣᱟ ᱫᱚ ᱥᱟᱸᱜᱮ ᱦᱚᱲ ᱵᱟᱰᱟᱭ ᱫᱚᱨᱠᱟᱨ᱾ ᱡᱮᱭᱥᱮ ᱫᱮᱣᱱᱟᱨᱟᱭᱚᱱ ᱢᱩᱨᱢᱩᱭ ᱢᱮᱱ ᱠᱮᱜᱼᱟ, JMM ᱣᱟᱞᱟ ᱫᱚ ᱦᱟᱹᱥᱩᱭᱮᱫ ᱠᱚᱣᱟ᱾ ᱢᱮᱱᱮᱫ ᱠᱚ ᱠᱚᱨᱳᱱᱟ ᱠᱟᱞ ᱨᱮᱦᱚᱸ ᱠᱚ ᱨᱟᱡᱽᱱᱤᱛᱤᱭᱮᱫᱼᱟ ᱥᱮᱸᱜᱮᱞ ᱣᱟᱞᱟ᱾ ᱟᱨᱮ, ᱟᱵᱚ ᱠᱷᱚᱡ ᱰᱷᱮᱨ ᱢᱟ ᱦᱮᱢᱟᱱᱛ ᱥᱚᱨᱮᱱᱮ ᱨᱟᱡᱽᱱᱤᱛᱤᱭᱮᱫᱼᱟ᱾ ᱩᱨᱫᱩ ᱵᱷᱟᱥᱟ ᱣᱟᱞᱟ ᱯᱩᱭᱥᱟᱹᱭ ᱮᱢᱟ ᱠᱚ ᱠᱟᱱᱟ ᱠᱚᱨᱳᱱᱟ ᱠᱟᱞ ᱨᱮ᱾ CNT SPT ᱠᱟᱹᱱᱩᱱᱮ ᱨᱟᱹᱯᱩᱫᱮᱜᱼᱟ ᱠᱚᱨᱳᱱᱟ ᱠᱟᱞ ᱨᱮ᱾ ᱛᱚ ᱱᱩᱭ ᱥᱚᱨᱠᱟᱨ ᱫᱚ ᱮᱠᱪᱩᱭᱮᱞᱤ ᱚᱱᱠᱟᱜᱮ ᱤᱥᱟᱹᱭ ᱟᱹᱫᱤᱵᱟᱹᱥᱤ ᱠᱚ ᱠᱩᱥᱤ ᱦᱚᱪᱚ ᱠᱚ ᱞᱟᱹᱜᱤᱫ ᱯᱟᱛᱷᱟᱨᱜᱟᱲᱤ ᱟᱱᱫᱳᱞᱚᱱ ᱠᱟ ᱥᱚᱵ ᱠᱮᱥ ᱣᱟᱯᱟᱥ ᱠᱟᱨ ᱞᱮᱝᱜᱮ᱾ ᱛᱚ ᱱᱚᱣᱟ ᱠᱚ ᱠᱚᱨᱳᱱᱟ ᱠᱟᱞ ᱨᱮᱫᱚ ᱪᱮᱫᱟᱜ ᱞᱟᱹᱠᱛᱤ ᱠᱟᱱᱟ? ᱵᱷᱳᱴ ᱞᱟᱹᱜᱤᱫ᱾ ᱚᱱᱟ ᱜᱮᱛᱚ ᱨᱟᱡᱽᱱᱤᱛᱤ᱾ ᱢᱩᱥᱚᱞᱢᱟᱱᱟᱜ ᱵᱷᱳᱴ ᱞᱟᱹᱜᱤᱫ ᱩᱨᱫᱩ ᱵᱷᱟᱥᱟ ᱥᱤᱠᱪᱷᱟ, ᱠᱳᱴᱤ ᱠᱳᱴᱤ ᱴᱟᱠᱟᱭ ᱥᱮᱝᱥᱚᱱᱮᱜᱼᱟ᱾ ᱠᱷᱨᱤᱥᱴᱟᱱ ᱠᱚ ᱠᱩᱥᱤ ᱦᱚᱪᱚ ᱠᱚ ᱞᱟᱹᱜᱤᱫ ᱯᱟᱛᱷᱟᱨᱜᱟᱲᱤ ᱟᱱᱫᱳᱞᱚᱱ ᱠᱟ ᱠᱮᱥ ᱣᱟᱯᱟᱥ ᱞᱮ ᱞᱮ᱾ ᱫᱤᱠᱩ ᱠᱚ ᱠᱩᱥᱤ ᱦᱚᱪᱚ ᱞᱟᱹᱜᱤᱫ ᱟᱹᱫᱤᱵᱟᱹᱥᱤ ᱠᱟ ᱡᱟᱢᱤᱱ ᱞᱩᱴ ᱞᱚ, PNT SPT ᱠᱟ ᱦᱟᱢ ᱩᱞᱞᱚᱝᱜᱷᱚᱱ ᱠᱟᱨᱮᱝᱜᱮ, ᱛᱳᱲᱮᱝᱜᱮ, ᱞᱮᱱᱰ ᱯᱩᱞ ᱵᱟᱱᱟᱭᱮᱝᱜᱮ᱾ ᱛᱚ ᱚᱱᱟ ᱠᱚ ᱚᱞ ᱨᱩᱣᱟᱹᱲ ᱟᱠᱚ ᱯᱮ ᱡᱮ ᱦᱮᱢᱚᱱᱛ ᱥᱚᱨᱮᱱ ᱛᱚ ᱵᱷᱳᱴ ᱠᱮ ᱞᱤᱭᱮ ᱟᱹᱫᱤᱵᱟᱹᱥᱤ ᱥᱚᱢᱟᱡᱽ ᱠᱚ ᱵᱮᱪ ᱨᱟᱦᱟ ᱦᱟᱭ ᱟᱨ ᱩᱥᱠᱟ ᱵᱟᱯ ᱡᱷᱟᱨᱠᱷᱚᱸᱰ ᱠᱚ ᱵᱷᱤ ᱵᱮᱪ ᱫᱤᱭᱟ᱾ तो इसीलिए हम लोग न्याय के लिए रूपा तिर्की को इंसाफ मिले, आवाज उठा रहे हैं। तो कोरोना काल में क्या सबको मारा जाए और न्याय ना मिले? ᱟᱫᱚ ᱱᱩᱠᱩ ᱵᱮᱠᱩᱵ ᱫᱚ ᱱᱚᱝᱠᱟ ᱱᱚᱝᱠᱟ ᱠᱟᱛᱮ ᱜᱮᱵᱚ ᱰᱤᱢᱳᱨᱟᱞᱟᱭᱤᱡᱽ ᱠᱚᱣᱟ ᱟᱨ ᱱᱤᱭᱩᱴᱨᱟᱞ ᱦᱚᱲ ᱠᱚᱦᱚᱸ ᱛᱷᱚᱲᱟ ᱠᱚ ᱵᱤᱪᱟᱹᱨᱟ, ᱟᱨ ᱵᱟᱝᱠᱷᱟᱱ ᱟᱵᱚᱨᱮᱱ ᱦᱚᱲ ᱫᱚᱠᱚ ᱡᱟᱹᱯᱤᱫ ᱠᱟᱜ ᱠᱚᱣᱟ᱾ ᱟᱨᱮ ᱵᱷᱟᱭ ᱚᱱᱤᱞ ᱦᱟᱸᱥᱫᱟ, ᱯᱷᱤᱨ ᱟᱢ ᱵᱟᱢ ᱨᱚᱲᱮᱫ ᱠᱷᱟᱱ ᱢᱟᱭᱤᱠ ᱫᱚ ᱪᱮᱫᱟᱜ ᱮᱢ ᱠᱷᱩᱞᱟᱹᱣᱮᱫᱼᱟ? ᱚᱱᱤᱞ ᱦᱟᱸᱥᱫᱟ, ᱯᱤᱨ ᱴᱟᱬ, ᱜᱤᱨᱤᱰᱤ᱾ ᱟᱪᱪᱷᱟ, ᱱᱤᱛ ᱫᱚ ᱠᱷᱟᱴᱚ ᱛᱮ ᱛᱷᱚᱲᱟ ᱨᱟᱡᱽᱱᱤᱛᱤ ᱠᱟᱛᱷᱟᱧ ᱵᱩᱡᱷᱟᱹᱣ ᱧᱚᱜ ᱯᱮᱭᱟ᱾ ᱟᱵᱚ ᱫᱚᱵᱚ ᱵᱤᱪᱟᱹᱨ ᱟᱠᱟᱫᱼᱟ ᱟᱨᱤᱧ ᱵᱩᱡᱷᱟᱹᱣ ᱟᱠᱟᱫ ᱯᱮᱭᱟ ᱡᱮ ᱟᱹᱫᱤᱵᱟᱹᱥᱤ ᱥᱚᱢᱟᱡᱽ ᱫᱚ ᱢᱟᱨᱟᱝᱟ ᱯᱟᱨᱴᱤ ᱠᱷᱚᱡ, ᱱᱮᱛᱟ ᱠᱷᱚᱡ, ᱥᱚᱝᱜᱚᱴᱷᱚᱱ ᱠᱷᱚᱡ᱾ ᱱᱮᱛᱟ, ᱯᱟᱨᱴᱤ, ᱥᱚᱝᱜᱚᱴᱷᱚᱱ ᱠᱚᱫᱚᱢ ᱵᱚᱫᱚᱞ ᱫᱟᱲᱮᱭᱟᱜᱼᱟ᱾ ᱱᱮᱛᱟ, ᱯᱟᱨᱴᱤ, ᱥᱚᱝᱜᱚᱴᱷᱚᱱ ᱫᱚ ᱛᱮᱦᱮᱧ ᱢᱮᱱᱟᱜ ᱠᱚᱣᱟ, ᱜᱟᱯᱟ ᱵᱟᱠᱚ ᱛᱟᱦᱮᱱᱟ᱾ ᱞᱮᱠᱤᱱ ᱟᱹᱫᱤᱵᱟᱹᱥᱤ ᱥᱚᱢᱟᱡᱽ ᱫᱚ ᱡᱩᱜᱽ ᱡᱩᱜᱽ ᱠᱷᱚᱡ ᱢᱮᱱᱟᱜᱼᱟ, ᱟᱨᱦᱚᱸ ᱛᱟᱦᱮᱸ ᱫᱟᱲᱮᱭᱟᱜᱼᱟ ᱡᱩᱫᱤ ᱟᱵᱚ ᱵᱚ ᱵᱟᱧᱪᱟᱣ ᱫᱚᱦᱚᱭᱟ᱾ ᱛᱚ ᱟᱵᱚᱣᱟᱜ ᱨᱟᱡᱽᱱᱤᱛᱤ ᱨᱮᱭᱟᱜ ᱩᱫᱽᱫᱮᱥᱥᱚ ᱫᱚ ᱟᱹᱫᱤᱵᱟᱹᱥᱤ ᱥᱚᱢᱟᱡᱽ ᱵᱟᱧᱪᱟᱣ᱾ ᱟᱨ ᱚᱱᱟ ᱢᱮᱱᱛᱮ ᱵᱟᱝᱜᱟᱞ ᱤᱞᱮᱠᱥᱚᱱ ᱨᱮ ᱟᱵᱚ ᱫᱚ ᱥᱟᱨᱱᱟ ᱫᱷᱚᱨᱚᱢ ᱠᱳᱰ ᱞᱟᱹᱜᱤᱫ ᱛᱨᱤᱱᱚᱢᱩᱞ ᱠᱚᱝᱜᱨᱮᱥ ᱵᱚ ᱜᱚᱲᱚᱣᱟᱫ ᱫᱮᱭᱟ᱾ ᱟᱨ ᱵᱤᱡᱮᱯᱤ ᱫᱚᱵᱚ ᱵᱤᱨᱳᱫᱷ ᱠᱮᱫᱮᱭᱟ᱾ ᱪᱮᱠᱟᱛᱮ ᱵᱤᱡᱮᱯᱤ ᱫᱚᱭ ᱢᱮᱱᱮᱜᱼᱟ, ᱥᱟᱱᱟᱢ ᱟᱹᱫᱤᱵᱟᱹᱥᱤ ᱠᱚ ᱡᱚᱵᱚᱨ ᱡᱚᱥᱛᱤᱧ ᱦᱤᱱᱫᱩ ᱠᱚᱣᱟ᱾ ᱟᱫᱚ ᱡᱩᱫᱤ ᱦᱩᱱᱟᱹᱝ ᱟᱵᱚ ᱴᱤᱮᱢᱥᱤ ᱦᱚᱸ ᱵᱟᱵᱚ ᱜᱚᱲᱚᱣᱟᱭᱟ, ᱵᱤᱡᱮᱯᱤ ᱦᱚᱸᱵᱚ ᱵᱤᱨᱳᱫᱷᱮᱭᱟ, ᱤᱱᱟᱹᱠᱷᱟᱱ ᱡᱮᱰᱤᱯᱤ ᱠᱷᱚᱡ ᱦᱩᱱᱟᱹᱝ ᱤᱞᱮᱠᱥᱚᱱ ᱵᱚ ᱛᱩᱯᱩᱫ ᱮᱱ ᱜᱮ᱾ ᱟᱫᱚ ᱪᱮᱫ ᱦᱩᱭ ᱠᱚᱜᱼᱟ? ᱴᱤᱮᱢᱥᱤ ᱣᱟᱞᱟ ᱦᱚᱸᱠᱚ ᱫᱟᱞ ᱵᱚᱣᱟ ᱦᱩᱱᱟᱹᱝ, ᱵᱤᱡᱮᱯᱤ ᱣᱟᱞᱟ ᱦᱚᱸᱠᱚ ᱫᱟᱞ ᱵᱚᱣᱟ᱾ ᱩᱯᱚᱨ ᱥᱮ ᱡᱮᱰᱤᱯᱤ ᱠᱷᱚᱡ ᱚᱸᱰᱮ ᱤᱞᱮᱠᱥᱚᱱ ᱨᱮ ᱛᱤᱸᱜᱩ ᱠᱟᱛᱮ ᱫᱚ ᱪᱮᱫ ᱦᱚᱸ ᱞᱟᱵᱷ ᱫᱚ ᱵᱟᱭ ᱦᱩᱭ ᱫᱟᱲᱮᱭᱟᱜᱼᱟ᱾ ᱡᱮᱭᱥᱮ ᱠᱚᱝᱜᱨᱮᱥ ᱣᱟᱞᱟ, ᱥᱤᱯᱤᱮᱢ ᱣᱟᱞᱟ, ᱟᱨ ᱢᱤᱫᱴᱟᱝ ᱢᱩᱥᱚᱞᱢᱟᱱ ᱱᱮᱛᱟ ᱱᱟᱣᱟ ᱯᱟᱨᱴᱤ ᱵᱮᱨᱮᱫ ᱞᱮᱱᱟ, ᱡᱮᱛᱮ ᱠᱚ ᱡᱤᱨᱳ ᱮᱱᱟ, ᱱᱩᱱᱟᱹᱜ ᱢᱟᱨᱟᱝ ᱢᱟᱨᱟᱝ ᱯᱟᱨᱴᱤ᱾ ᱛᱚ ᱟᱵᱚ ᱡᱮᱰᱤᱯᱤ ᱫᱚ ᱚᱸᱰᱮ ᱤᱞᱮᱠᱥᱚᱱ ᱨᱮ ᱛᱩᱯᱩᱫ ᱠᱟᱛᱮ ᱪᱮᱫ ᱦᱩᱭᱩᱜᱼᱟ? ᱪᱮᱫ ᱦᱚᱸ ᱵᱟᱭ ᱦᱩᱭᱩᱜᱼᱟ᱾ ᱱᱤᱛ ᱫᱚ ᱠᱚᱢ ᱥᱮ ᱠᱚᱢ ᱴᱤᱮᱢᱥᱤ ᱵᱚ ᱜᱚᱲᱚᱣᱟᱫᱮᱭᱟ, ᱢᱟᱱᱮ ᱥᱟᱨᱱᱟ ᱫᱷᱚᱨᱚᱢ ᱵᱚ ᱜᱚᱲᱚᱣᱟᱫᱼᱟ᱾ ᱟᱵᱚᱣᱟᱜ ᱟᱹᱫᱤᱵᱟᱹᱥᱤ ᱥᱚᱢᱟᱡᱽ ᱨᱮᱭᱟᱜ ᱟᱹᱰᱤ ᱢᱟᱨᱟᱝ ᱢᱩᱫᱽᱫᱟ ᱵᱚ ᱞᱟᱭᱤᱱ ᱨᱮᱵᱚ ᱟᱹᱜᱩ ᱠᱮᱜᱼᱟ᱾ ᱢᱤᱫᱴᱟᱝ ᱴᱤᱮᱢᱥᱤ ᱨᱮᱭᱟᱜ ᱥᱤᱲᱤ ᱛᱮ ᱟᱵᱚ ᱪᱮᱛᱟᱱ ᱵᱚ ᱨᱟᱠᱟᱵ ᱫᱟᱲᱮᱭᱟᱜᱼᱟ᱾ ᱟᱨ ᱚᱱᱟ ᱦᱤᱥᱟᱹᱵ ᱛᱮᱜᱮ ᱦᱚᱞᱟ ᱟᱵᱚᱨᱮᱱ ᱡᱷᱟᱲᱜᱨᱟᱢ ᱨᱮᱱ ᱱᱮᱛᱟ ᱵᱤᱨ ᱵᱟᱦᱟ ᱦᱟᱸᱥᱫᱟ, ᱡᱷᱟᱲᱜᱨᱟᱢ ᱨᱤᱱᱤᱡ ᱮᱢᱮᱞᱮ ᱟᱨ ᱱᱤᱛ ᱫᱚ ᱣᱟᱱ ᱢᱚᱱᱛᱨᱤ, ᱯᱷᱚᱨᱮᱥᱴ ᱢᱤᱱᱤᱥᱴᱟᱨ ᱠᱚ ᱧᱟᱯᱟᱢ ᱠᱮᱫᱮᱭᱟ, ᱟᱵᱚᱣᱟᱜ ᱠᱟᱛᱷᱟ ᱠᱚᱠᱚ ᱞᱟᱹᱭ ᱟᱫᱮᱭᱟ᱾ ᱛᱚ ᱚᱱᱠᱟᱜᱮ ᱯᱩᱨᱟᱹ ᱵᱟᱝᱜᱟᱞ ᱨᱮᱱᱟᱜ ᱟᱹᱰᱤᱜᱟᱱ ᱴᱤᱮᱢᱥᱤ ᱮᱢᱮᱞᱮ ᱟᱵᱚ ᱵᱚ ᱜᱚᱲᱚ ᱟᱠᱟᱫ ᱠᱚᱣᱟ ᱠᱚ ᱫᱟᱲᱮᱭᱟᱜ ᱠᱟᱱᱟ, ᱩᱱᱠᱩ ᱦᱚᱸᱵᱚ ᱧᱟᱯᱟᱢ ᱠᱚᱣᱟ᱾ ᱟᱨ ᱟᱵᱚᱣᱟᱜ ᱥᱟᱨᱱᱟ ᱫᱷᱚᱨᱚᱢ ᱠᱳᱰ ᱞᱟᱜᱮ ᱟᱸᱜᱚᱪᱚᱜ ᱢᱟ, ᱚᱱᱟ ᱞᱟᱹᱜᱤᱫ ᱵᱚ ᱢᱮᱱ ᱫᱟᱲᱮᱭᱟᱠᱚᱣᱟ᱾ ᱟᱨ ᱠᱳᱨᱳᱱᱟ ᱚᱵᱚᱥᱛᱷᱟ ᱠᱚ ᱴᱷᱤᱠ ᱞᱮᱱᱠᱷᱟᱱ ᱤᱧ ᱛᱮᱫ ᱛᱮ ᱢᱚᱢᱚᱛᱟ ᱵᱮᱱᱟᱨᱡᱤ ᱥᱟᱞᱟᱜ ᱟᱯᱚᱭᱮᱱᱴᱢᱮᱱᱴ ᱦᱟᱛᱟᱣ ᱠᱟᱛᱮ ᱠᱚᱢ ᱥᱮ ᱠᱚᱢ ᱯᱩᱨᱟᱹ ᱵᱟᱝᱜᱟᱞ ᱨᱤᱱ 1000 ᱜᱟᱱ ᱱᱮᱛᱟ ᱠᱟᱨᱡᱚᱠᱚᱨᱛᱟ ᱛᱮ ᱢᱚᱢᱚᱛᱟ ᱵᱮᱱᱟᱨᱡᱤ ᱵᱚᱱ ᱧᱟᱯᱟᱢᱮᱭᱟ, ᱵᱚ ᱥᱟᱨᱦᱟᱣᱮᱭᱟ ᱟᱨ ᱵᱚ ᱢᱮᱛᱟᱭᱟ ᱟᱞᱮᱭᱟᱜ ᱠᱟᱹᱢᱤ ᱯᱟᱨᱞᱤᱭᱟᱢᱮᱱᱴ ᱨᱮ ᱵᱷᱟᱨᱚᱛ ᱨᱮ ᱟᱢ ᱨᱟᱠᱟᱵ ᱢᱮ᱾ ᱛᱚ ᱡᱮᱰᱤᱯᱤ ᱠᱷᱚᱡ ᱚᱸᱰᱮ ᱦᱩᱱᱟᱹᱝ ᱵᱚ ᱛᱩᱯᱩᱫ ᱠᱚᱜ ᱠᱷᱟᱱ ᱪᱮᱫ ᱦᱚᱸ ᱵᱟᱭ ᱜᱟᱱ ᱠᱚᱜ᱾ ᱟᱫᱚ ᱱᱤᱛ ᱫᱚ, ᱛᱮᱦᱮᱧ ᱫᱚ ᱞᱚᱢᱵᱟ ᱵᱟᱹᱧ ᱵᱷᱟᱥᱚᱱᱮᱜᱼᱟ, ᱢᱟᱱ ᱞᱤᱭᱟ ᱡᱷᱟᱲᱠᱷᱚᱸᱰ ᱨᱮᱭᱟᱜ ᱨᱟᱡᱽᱱᱤᱛᱤ ᱨᱮᱵᱚ ᱦᱤᱡᱩᱜᱼᱟ᱾ ᱛᱚ ᱱᱚᱰᱮ ᱱᱤᱛ ᱵᱤᱡᱮᱯᱤ ᱢᱟ ᱟᱹᱫᱤᱵᱟᱹᱥᱤ ᱵᱤᱨᱳᱫᱷᱤ ᱯᱟᱨᱴᱤ ᱠᱟᱱ ᱜᱮᱭᱟᱭ, ᱟᱨ ᱡᱮᱮᱢᱮᱢ ᱠᱚᱝᱜᱨᱮᱥ ᱦᱚᱸ ᱟᱹᱫᱤᱵᱟᱹᱥᱤ ᱵᱤᱨᱳᱫᱷᱤ ᱯᱟᱨᱴᱤ ᱜᱮ ᱱᱚᱜᱼᱚᱭ ᱱᱤᱛ ᱵᱚ ᱧᱮᱞ ᱩᱨᱩᱢ ᱫᱟᱲᱮᱭᱟᱜ ᱠᱟᱱᱟ᱾ ᱤᱱᱟᱹᱠᱷᱟᱱ ᱡᱩᱫᱤ ᱵᱚ ᱢᱮᱱᱟ ᱡᱮᱰᱤᱯᱤ ᱠᱷᱚᱡ ᱤᱞᱮᱠᱥᱚᱱ ᱵᱚ ᱛᱩᱯᱩᱫᱟ, ᱠᱳᱱᱳ ᱞᱟᱵᱷ ᱵᱟᱭ ᱦᱩᱭᱩᱜᱼᱟ, ᱠᱟᱨᱚᱱ ᱪᱤᱞᱤ ᱦᱚᱸ ᱵᱷᱳᱴ ᱵᱟᱠᱚ ᱮᱢᱟ ᱵᱚᱣᱟ᱾ ᱤᱱᱟᱹ ᱛᱟᱭᱚᱢ 5 ᱠᱟᱨᱳᱲ, 10 ᱠᱟᱨᱳᱲ ᱴᱟᱠᱟ ᱠᱷᱚᱨᱪᱟ᱾ ᱟᱵᱚ ᱴᱷᱮᱱ ᱫᱚ 5000, 10,000 ᱡᱚᱴᱟᱣ ᱦᱚᱸ ᱱᱤᱛ ᱢᱩᱥᱠᱤᱞ ᱜᱮᱭᱟ᱾ ᱤᱱᱟᱹᱠᱷᱟᱱ ᱫᱚ ᱪᱮᱫ ᱦᱩᱭᱩᱜᱼᱟ? ᱟᱫᱚ ᱟᱯᱮ ᱠᱚ ᱛᱷᱚᱲᱟᱧ ᱱᱤᱛ ᱨᱤᱧ ᱥᱟᱵᱫᱷᱟᱱ ᱠᱟᱯᱮ ᱠᱟᱱᱟ ᱡᱮ ᱟᱵᱚᱣᱟᱜ ᱨᱟᱡᱽᱱᱤᱛᱤ ᱨᱮᱭᱟᱜ ᱩᱫᱽᱫᱮᱥᱥᱚ ᱫᱚ ᱟᱵᱚᱣᱟᱜ ᱥᱚᱢᱟᱡᱽ ᱵᱟᱧᱪᱟᱣ᱾ ᱢᱟᱱ ᱞᱤᱭᱟ ᱴᱤᱮᱢᱥᱤ ᱯᱟᱨᱴᱤ, ᱢᱚᱢᱚᱛᱟ ᱵᱮᱱᱟᱨᱡᱤ ᱨᱮᱵᱮᱱᱟᱭ ᱡᱮ ᱡᱷᱟᱲᱠᱷᱚᱸᱰ ᱨᱮ ᱴᱤᱮᱢᱥᱤ ᱠᱷᱚᱡ ᱜᱮ ᱟᱯᱮ ᱛᱩᱯᱩᱫ ᱯᱮ, ᱛᱚ ᱟᱵᱚ ᱵᱚ ᱵᱤᱪᱟᱹᱨ ᱫᱟᱲᱮᱭᱟᱜᱼᱟ᱾ ᱡᱮᱭᱥᱮ ᱟᱵᱚ ᱡᱚᱱᱛᱟ ᱫᱚᱞ ᱤᱭᱩᱱᱟᱭᱴᱮᱰ ᱥᱟᱞᱟᱜ ᱵᱚ ᱜᱟᱛᱮ ᱞᱮᱱᱟ ᱱᱚᱣᱟ ᱩᱭᱦᱟᱹᱨ ᱛᱮ ᱡᱮ ᱱᱩᱠᱩ ᱢᱟᱨᱟᱝ ᱢᱟᱨᱟᱝ ᱯᱟᱨᱴᱤ ᱥᱟᱞᱟᱜ ᱵᱚ ᱛᱩᱯᱩᱫᱼᱟ᱾ ᱢᱟᱨᱟᱝ ᱯᱟᱨᱴᱤ ᱥᱟᱞᱟᱜ ᱛᱩᱯᱩᱫ ᱞᱟᱹᱜᱤᱫ ᱛᱮᱫᱚ ᱢᱟᱨᱟᱝ ᱵᱨᱮᱱᱰ ᱞᱟᱹᱠᱛᱤᱜᱼᱟ᱾ ᱯᱟᱨᱴᱤ ᱟᱠᱟᱨ ᱛᱮ, ᱱᱮᱛᱟ ᱟᱠᱟᱨ ᱛᱮ, ᱧᱩᱛᱩᱢ ᱟᱠᱟᱨ ᱛᱮ, ᱥᱤᱢᱵᱚᱞ ᱟᱠᱟᱨ ᱛᱮ, ᱴᱟᱠᱟ ᱯᱩᱭᱥᱟᱹ, ᱦᱮᱞᱤᱠᱚᱯᱴᱟᱨ, ᱡᱷᱟᱱᱰᱟ ᱰᱟᱱᱰᱟ, ᱟᱹᱰᱤ ᱜᱟᱱ ᱡᱤᱱᱤᱥ ᱞᱟᱹᱠᱛᱤ᱾ ᱞᱮᱠᱤᱱ ᱡᱮᱰᱤᱭᱩ ᱫᱚ ᱪᱩᱸᱠᱤ ᱵᱤᱡᱮᱯᱤ ᱥᱟᱞᱟᱜ ᱮ ᱜᱟᱛᱮ ᱟᱠᱟᱱᱟ ᱵᱤᱦᱟᱨ ᱨᱮ, ᱵᱤᱱᱟ ᱵᱤᱡᱮᱯᱤ ᱜᱟᱛᱮ ᱠᱟᱛᱮ ᱵᱤᱦᱟᱨ ᱨᱮ ᱥᱚᱨᱠᱟᱨ ᱵᱟᱭ ᱪᱟᱞᱟᱣ ᱫᱟᱲᱮᱭᱟᱜᱼᱟ᱾ ᱟᱫᱚ ᱩᱱᱤ ᱫᱚ ᱱᱤᱛ ᱫᱚ ᱵᱤᱡᱮᱯᱤ ᱵᱤ ᱴᱤᱢ ᱞᱮᱠᱟᱭ ᱵᱮᱱᱟᱣ ᱮᱱᱟ᱾ ᱟᱨ ᱟᱵᱚ ᱱᱚᱰᱮ ᱵᱤᱡᱮᱯᱤ ᱵᱤᱨᱳᱫᱷ ᱨᱮ ᱢᱮᱱᱟᱜ ᱵᱚᱣᱟ᱾ ᱵᱟᱝᱜᱟᱞ ᱨᱮᱦᱚᱸ ᱵᱤᱡᱮᱯᱤ ᱵᱚ ᱦᱟᱨᱟᱣ ᱠᱮᱫᱮᱭᱟ ᱜᱚᱴᱟ ᱫᱟᱬᱟ ᱫᱟᱬᱟ ᱠᱟᱛᱮ᱾ ᱟᱫᱚ ᱱᱤᱛ ᱫᱚ ᱡᱮᱰᱤᱭᱩ ᱥᱟᱞᱟᱜ ᱛᱟᱲᱟᱢ ᱠᱟᱛᱮ ᱫᱚ ᱟᱵᱚᱣᱟᱜ ᱥᱟᱢᱟᱡᱤᱠ ᱡᱟᱦᱟᱸ ᱢᱩᱫᱽᱫᱟ ᱠᱚ ᱢᱮᱱᱟᱜᱼᱟ, ᱦᱟᱥᱟ ᱵᱷᱟᱥᱟ ᱡᱟᱹᱛᱤ ᱫᱷᱚᱨᱚᱢ, ᱵᱟᱵᱚ ᱡᱤᱛᱠᱟᱹᱨ ᱫᱟᱲᱮᱭᱟᱜᱼᱟ᱾ ᱠᱟᱨᱚᱱ ᱡᱮᱰᱤᱭᱩ ᱫᱚ ᱵᱤᱡᱮᱯᱤ ᱠᱷᱤᱞᱟᱯ ᱨᱮ ᱵᱟᱭ ᱥᱮᱱ ᱫᱟᱲᱮᱭᱟᱜᱼᱟ᱾ ᱤᱱᱟᱹ ᱠᱷᱟᱱ ᱟᱵᱚ ᱜᱮ ᱵᱤᱪᱟᱹᱨ ᱦᱩᱭᱩᱜᱼᱟ, ᱛᱚ ᱵᱤᱡᱮᱯᱤ ᱥᱟᱞᱟᱜ ᱵᱟᱵᱚ ᱜᱟᱛᱮ ᱫᱟᱲᱮᱭᱟᱜᱼᱟ, ᱡᱮᱮᱢᱮᱢ ᱠᱚᱝᱜᱨᱮᱥ ᱥᱟᱞᱟᱜ ᱦᱚᱸ ᱵᱟᱵᱚ ᱜᱟᱛᱮ ᱫᱟᱲᱮᱭᱟᱜᱼᱟ᱾ ᱤᱱᱟᱹ ᱠᱷᱟᱱ ᱮᱠᱞᱟ ᱡᱮᱰᱤᱯᱤ ᱛᱮᱵᱚ ᱫᱟᱲᱮᱭᱟᱜᱼᱟ ᱪᱮ ᱵᱟᱝ? ᱛᱚ ᱵᱟᱵᱚ ᱫᱟᱲᱮᱭᱟᱜᱼᱟ᱾ ᱱᱚᱣᱟ ᱫᱚ ᱤᱧ ᱫᱚ ᱟᱹᱰᱤ ᱫᱤᱱ ᱠᱷᱚᱱ ᱤᱧ ᱮᱠᱥᱯᱮᱨᱤᱢᱮᱱᱴ ᱠᱮᱫᱼᱟ᱾ ᱟᱵᱚᱨᱮᱱ ᱦᱚᱲ ᱫᱚ ᱱᱤᱛ ᱦᱟᱹᱵᱤᱡ ᱵᱷᱳᱴ ᱢᱟᱱᱮ ᱪᱮᱫ ᱵᱟᱠᱚ ᱵᱟᱰᱟᱭᱟ᱾ ᱟᱨ ᱚᱱᱟ ᱠᱟᱨᱚᱱ ᱛᱮᱜᱮ ᱟᱵᱚᱣᱟᱜ ᱨᱟᱡᱽᱱᱤᱛᱤ ᱫᱚ ᱱᱤᱛ ᱫᱚ ᱛᱤᱸᱜᱩ ᱡᱟᱵ ᱛᱟᱠ ᱦᱚᱲ ᱵᱟᱠᱚ ᱵᱩᱡᱷᱟᱹᱣᱟ, ᱢᱩᱥᱠᱤᱞ ᱜᱮᱭᱟ᱾ ᱫᱚᱥᱟᱨ ᱠᱟᱛᱷᱟ, ᱡᱮᱰᱤᱯᱤ ᱠᱷᱚᱡ ᱵᱚ ᱛᱟᱯᱟᱢ ᱠᱷᱟᱱ ᱯᱩᱭᱥᱟᱹ ᱨᱮᱭᱟᱜ ᱯᱨᱚᱵᱞᱮᱢ, ᱵᱷᱳᱴ ᱨᱮᱭᱟᱜ ᱯᱨᱚᱵᱞᱮᱢ ᱥᱟᱞᱟᱜ ᱫᱤᱠᱩ ᱢᱟ ᱪᱤᱞᱤ ᱦᱚᱸ ᱵᱟᱠᱚ ᱵᱷᱳᱴ ᱵᱚᱣᱟ ᱛᱚ᱾ ᱞᱮᱠᱤᱱ ᱡᱮᱰᱤᱭᱩ ᱦᱩᱱᱟᱹᱝ ᱵᱤᱡᱮᱯᱤ ᱠᱷᱤᱞᱟᱯ ᱨᱮ ᱛᱟᱦᱮᱸ ᱠᱚᱜᱼᱟᱭ, ᱤᱱᱟᱹᱠᱷᱟᱱ ᱟᱹᱰᱤᱜᱟᱱ ᱢᱩᱥᱚᱞᱢᱟᱱ, ᱟᱹᱰᱤᱜᱟᱱ ᱯᱤᱪᱷᱲᱤ ᱡᱟᱹᱛᱤ ᱨᱮᱱ ᱦᱚᱲ, ᱡᱟᱫᱚᱵ ᱠᱚ, ᱠᱩᱨᱢᱤ ᱠᱚᱠᱚ ᱵᱷᱳᱴ ᱜᱮᱭᱟ᱾ ᱟᱫᱚ ᱚᱱᱟ ᱫᱚ ᱪᱮᱯᱴᱟᱨ ᱫᱚ ᱠᱞᱳᱡᱽ ᱮᱱᱟ᱾ ᱱᱩᱭ ᱴᱤᱮᱢᱥᱤ ᱡᱩᱫᱤ ᱡᱷᱟᱲᱠᱷᱚᱸᱰ ᱨᱮ ᱤᱞᱮᱠᱥᱚᱱ ᱮ ᱛᱟᱯᱟᱢᱟ, ᱟᱵᱚ ᱚᱱᱟᱨᱮ ᱯᱩᱨᱟᱹ ᱜᱚᱲᱚ ᱟᱵᱚᱣᱟ, ᱢᱤᱫ ᱞᱮᱠᱟ ᱡᱩᱫᱤ ᱢᱮᱱᱟᱭ, ᱟᱯᱮ ᱜᱮ ᱱᱚᱣᱟ ᱫᱚ ᱞᱟᱭᱤᱱ ᱟᱯ ᱯᱮ ᱛᱚᱵᱮ, ᱟᱨ ᱤᱱᱟᱹ ᱠᱷᱟᱱ ᱫᱚ ᱚᱱᱟ ᱨᱮᱭᱟᱜ ᱞᱟᱵᱷ ᱫᱚᱵᱚ ᱧᱟᱢ ᱜᱮᱭᱟ᱾ ᱢᱤᱫᱴᱟᱝ ᱵᱨᱮᱱᱰ ᱞᱮᱠᱟᱛᱮ ᱟᱨᱦᱚᱸ ᱚᱱᱟᱨᱮ ᱟᱹᱰᱤ ᱜᱟᱱ ᱯᱞᱟᱥ ᱯᱚᱭᱮᱱᱴ ᱢᱮᱱᱟᱜᱼᱟ᱾ ᱟᱫᱚ ᱨᱟᱡᱽᱱᱤᱛᱤ ᱫᱚ ᱱᱤᱛ ᱫᱚ ᱚᱱᱠᱟ ᱩᱭᱦᱟᱹᱨ ᱯᱮ, ᱵᱟᱠᱷᱟᱱ ᱡᱮᱰᱤᱯᱤ ᱯᱮ ᱮᱦᱚᱵ ᱠᱟᱜᱼᱟ ᱥᱮ, ᱟᱫᱚ ᱟᱸᱡᱚᱢ ᱜᱮ ᱪᱮᱦᱨᱟ ᱟᱸᱡᱚᱢᱚᱜᱼᱟ, ᱞᱮᱠᱤᱱ ᱚᱱᱟᱛᱮ ᱤᱞᱮᱠᱥᱚᱱ ᱫᱟᱲᱮ ᱫᱚ ᱢᱩᱥᱠᱤᱞ ᱜᱮᱭᱟ᱾ ᱟᱨ ᱱᱚᱣᱟ ᱠᱟᱛᱷᱟ ᱠᱚ ᱟᱹᱰᱤ ᱜᱟᱱ ᱦᱚᱲ ᱵᱟᱯᱮ ᱵᱩᱡᱷᱟᱹᱣ ᱠᱷᱟᱱ, ᱚᱱᱟ ᱟᱥᱟᱢ ᱞᱮᱠᱟ ᱯᱟᱱᱰᱩ ᱢᱤᱫᱴᱟᱝ ᱠᱮᱱᱰᱤᱰᱮᱴ ᱮ ᱛᱤᱸᱜᱩ ᱠᱟᱫᱮᱭᱟ ᱡᱮᱰᱤᱯᱤ ᱠᱷᱚᱡ᱾ ᱟᱨ ᱩᱱᱤ ᱫᱚ, ᱩᱱᱤᱭᱟᱜ ᱩᱱᱟᱹᱜ ᱥᱩᱡᱽᱵᱩᱡᱽ ᱨᱟᱡᱽᱱᱤᱛᱤ ᱨᱮᱭᱟᱜ ᱪᱮᱫ ᱦᱚᱸ ᱵᱟᱹᱱᱩᱜ᱾ ᱮᱱᱠᱷᱟᱱ ᱩᱱᱤ ᱫᱚ ᱡᱤᱨᱳ ᱜᱮᱥᱮ ᱦᱩᱭᱩᱜᱼᱟ᱾ ᱟᱨ ᱚᱸᱰᱮ ᱵᱤᱡᱮᱯᱤᱭᱟᱜ ᱵᱤᱨᱩᱫᱽ ᱨᱮᱦᱚᱸ ᱛᱤᱸᱜᱩᱱ ᱢᱮ, ᱵᱤᱯᱚᱠᱥᱤ ᱯᱟᱨᱴᱤᱭᱟᱜ ᱵᱤᱨᱩᱫᱽ ᱨᱮᱦᱚᱸ, ᱯᱩᱞᱤᱥ ᱦᱚᱸᱭ ᱫᱟᱞ ᱢᱮᱭᱟ, ᱴᱷᱤᱠᱟᱹ ᱢᱮᱭᱟ, ᱱᱩᱭ ᱫᱚ ᱚᱠᱚᱭᱟᱜ ᱜᱚᱲᱚ ᱨᱮᱦᱚᱸ ᱵᱟᱹᱱᱩᱜ᱾ ᱞᱮᱠᱤᱱ ᱡᱟᱵ ᱯᱩᱞᱤᱥ ᱯᱨᱚᱥᱟᱥᱚᱱ ᱠᱚ ᱴᱷᱤᱠᱟᱹᱭᱟ, ᱵᱟᱝᱜᱟᱞ ᱨᱮ ᱚᱦᱚ ᱟᱹᱫᱤᱵᱟᱹᱥᱤ ᱥᱮᱸᱜᱮᱞ ᱚᱵᱷᱤᱭᱟᱱ ᱟᱨ ᱡᱮᱰᱤᱯᱤ ᱫᱚ ᱴᱤᱮᱢᱥᱤ ᱥᱟᱞᱟᱜ ᱠᱚ ᱜᱟᱛᱮ ᱟᱠᱟᱱᱟ, ᱤᱱᱟᱹᱠᱷᱟᱱ ᱩᱱᱠᱩ ᱯᱩᱞᱤᱥ ᱯᱨᱚᱥᱟᱥᱚᱱ ᱦᱚᱸ ᱩᱞᱴᱟᱹ ᱥᱤᱫᱷᱟᱹ ᱵᱟᱠᱚ ᱠᱟᱹᱢᱤᱭᱟ᱾ ᱩᱯᱚᱨ ᱥᱮ ᱟᱨᱦᱚᱸ ᱟᱹᱰᱤ ᱞᱮᱠᱟᱱᱟᱜ ᱜᱚᱲᱚ ᱦᱚᱸ ᱧᱟᱢᱚᱜᱼᱟ᱾ ᱛᱚ ᱱᱚᱣᱟ ᱠᱟᱛᱷᱟ ᱠᱚᱜᱮ ᱠᱷᱟᱴᱚ ᱛᱮ ᱛᱮᱦᱮᱧ ᱫᱚ, ᱡᱟᱦᱟᱸ ᱛᱤᱥ ᱱᱚᱣᱟ ᱪᱮᱛᱟᱱ ᱨᱮ ᱟᱨᱦᱚᱸ ᱞᱚᱢᱵᱟ ᱵᱚ ᱜᱟᱞᱢᱟᱨᱟᱣ ᱫᱟᱲᱮᱭᱟᱜᱼᱟ᱾ ᱛᱚ ᱡᱮᱰᱤᱯᱤ ᱫᱚ ᱟᱹᱫᱤᱵᱟᱹᱥᱤ ᱥᱮᱸᱜᱮᱞ ᱚᱵᱷᱤᱭᱟᱱᱟᱜ ᱯᱚᱞᱤᱴᱤᱠᱟᱞ ᱵᱨᱟᱧᱪ ᱠᱟᱱᱟ, ᱛᱟᱦᱮᱱ ᱜᱮᱭᱟ, ᱨᱮᱡᱤᱥᱴᱟᱨᱰ ᱯᱟᱨᱴᱤ ᱠᱟᱱᱟ, ᱞᱮᱠᱤᱱ ᱤᱞᱮᱠᱥᱚᱱ ᱱᱚᱣᱟᱛᱮ ᱛᱩᱯᱩᱫ ᱠᱟᱛᱮ ᱵᱚ ᱫᱟᱲᱮᱭᱟᱜᱼᱟ, ᱚᱱᱟ ᱨᱮᱭᱟᱜ ᱥᱚᱢᱵᱷᱟᱵᱚᱱᱟ ᱱᱤᱛ ᱫᱚ ᱠᱚᱢ ᱜᱮᱭᱟ᱾ ᱟᱫᱚ ᱟᱵᱚ ᱦᱚᱸ ᱨᱟᱡᱽᱱᱤᱛᱤ ᱫᱚ ᱨᱟᱡᱽᱱᱤᱛᱤ ᱞᱮᱠᱟ ᱠᱟᱹᱢᱤ ᱦᱩᱭᱩᱜᱼᱟ᱾ ᱟᱨ ᱟᱵᱚ ᱞᱟᱹᱜᱤᱫ ᱫᱚ ᱡᱮᱛᱮ ᱯᱟᱨᱴᱤ ᱥᱚᱢᱟᱱ ᱜᱮᱭᱟ, ᱡᱟᱦᱟᱸᱭ ᱯᱟᱨᱴᱤ ᱜᱚᱲᱚᱜᱼᱟᱭ ᱟᱨ ᱚᱱᱟᱛᱮ ᱟᱵᱚᱣᱟᱜ ᱥᱚᱢᱟᱡᱽ ᱨᱮᱭᱟᱜ ᱦᱟᱥᱟ ᱵᱷᱟᱥᱟ ᱡᱟᱹᱛᱤ ᱫᱷᱚᱨᱚᱢ ᱠᱚ ᱵᱟᱧᱪᱟᱣ ᱠᱟᱹᱢᱤ ᱨᱮ ᱜᱚᱲᱚ ᱦᱩᱭ ᱫᱟᱲᱮᱭᱟᱜᱼᱟ, ᱥᱩᱵᱤᱫᱷᱟ ᱦᱩᱭ ᱫᱟᱲᱮᱭᱟᱜᱼᱟ, ᱩᱱᱠᱩ ᱥᱟᱞᱟᱜ ᱵᱚ ᱛᱟᱞᱢᱮᱞ ᱫᱟᱲᱮᱭᱟᱜᱼᱟ᱾ ᱛᱚ ᱚᱱᱟ ᱫᱚᱨᱠᱟᱨ᱾ ᱚᱱᱟᱜᱮ ᱤᱧᱟᱹᱜ ᱞᱟᱹᱭ ᱨᱮᱭᱟᱜ᱾